ᱥᱟᱱᱟᱢ ᱠᱚ ᱡᱚᱦᱟᱨ᱾ ᱥᱟᱶᱦᱮᱫ ᱥᱟᱸᱜᱷᱟᱨ ᱨᱮ ᱟᱯᱮ ᱠᱚᱣᱟᱜ ᱥᱟᱹᱜᱩᱱ ᱫᱟᱨᱟᱢ᱾ ᱛᱮᱦᱮᱧ ᱫᱚ ᱜᱩᱨᱩ ᱜᱚᱢᱠᱮ ᱯᱚᱸᱰᱤᱛ ᱨᱚᱜᱷᱩᱱᱟᱛᱷ ᱢᱩᱨᱢᱩᱣᱟᱜ ᱡᱤᱭᱚᱱ ᱪᱩᱨᱤᱛ ᱵᱟᱵᱚᱛ ᱵᱚᱱ ᱟᱸᱡᱚᱢᱟ᱾ ᱥᱟᱱᱛᱟᱞᱤ ᱯᱟᱹᱨᱥᱤ ᱥᱟᱶᱦᱮᱫ ᱨᱤᱱᱤᱡ ᱯᱟᱹᱨᱥᱤ ᱥᱤᱧ ᱪᱟᱸᱫᱚ, ᱚᱞᱪᱤᱠᱤ ᱡᱟᱱᱟᱢ ᱫᱟᱛᱟ, ᱥᱟᱱᱛᱟᱲ ᱥᱟᱶᱛᱟ ᱫᱩᱞᱟᱹᱲᱤᱭᱟᱹ ᱯᱚᱸᱰᱤᱛ ᱨᱚᱜᱷᱩᱱᱟᱛᱷ ᱢᱩᱨᱢᱩ ᱫᱚ ᱵᱟᱹᱭᱥᱟᱹᱠᱷ ᱠᱩᱱᱟᱹᱢᱤ 1905 ᱥᱟᱹᱨᱫᱤ ᱢᱟᱦᱟ ᱦᱤᱞᱳᱜ ᱟᱹᱛᱩ ᱰᱟᱦᱟᱨᱰᱤ, ᱰᱟᱰᱵᱳᱥ, ᱨᱟᱭᱨᱚᱝᱯᱩᱨ, ᱵᱷᱚᱸᱡᱽ ᱫᱤᱥᱚᱢ᱾ ᱟᱯᱟᱛ ᱛᱮᱫᱟᱜ ᱧᱩᱛᱩᱢ ᱫᱚ ᱱᱚᱱᱫᱚᱞᱟᱞ ᱢᱩᱨᱢᱩ ᱪᱩᱱᱩ ᱟᱨ ᱮᱸᱜᱟᱛ ᱛᱮᱫᱟᱜ ᱧᱩᱛᱩᱢ ᱫᱚ ᱥᱚᱞᱢᱟ᱾ ᱛᱤᱠᱤᱱᱟᱜ ᱜᱷᱟᱨᱚᱸᱡᱽ ᱨᱮ ᱱᱚᱣᱟ ᱫᱷᱩᱲᱤ ᱫᱷᱟᱹᱨᱛᱤ ᱨᱮᱫᱚᱭ ᱩᱯᱮᱞ ᱞᱮᱱᱟ᱾ ᱜᱚᱲᱚᱢ ᱦᱟᱲᱟᱢᱟᱜ ᱧᱩᱛᱩᱢ ᱞᱮᱠᱟᱛᱮ ᱟᱡ ᱫᱚ ᱪᱩᱱᱩ ᱢᱩᱨᱢᱩ ᱠᱚ ᱧᱩᱛᱩᱢ ᱞᱮᱫᱮᱭᱟ᱾ ᱧᱩᱛᱩᱢ ᱛᱟᱭᱚᱢ ᱜᱮ ᱩᱱᱤ ᱫᱚ ᱟᱹᱰᱤ ᱟᱸᱴ ᱨᱩᱣᱟᱹ ᱨᱮᱭ ᱯᱟᱲᱟᱣ ᱞᱮᱱᱟ᱾ ᱟᱹᱛᱩ ᱨᱤᱱᱤᱡ ᱱᱟᱢᱰᱟᱠ ᱚᱡᱷᱟ ᱨᱚᱜᱷᱩᱱᱟᱛᱷ ᱜᱮᱭ ᱨᱟᱱ ᱵᱮᱥ ᱞᱮᱫᱮ ᱛᱮ ᱩᱱᱤ ᱫᱚ ᱥᱟᱶᱛᱟ ᱟᱹᱨᱤ ᱞᱮᱠᱟᱛᱮ ᱩᱱᱤ ᱚᱡᱷᱟᱣᱟᱜ ᱧᱩᱛᱩᱢ ᱨᱚᱜᱷᱩᱱᱟᱛᱷ ᱞᱮᱠᱟᱛᱮ ᱠᱚ ᱧᱩᱛᱩᱢ ᱫᱚᱦᱲᱟ ᱠᱮᱫᱮᱭᱟ ᱟᱨ ᱱᱤᱛ ᱦᱚᱸ ᱚᱱᱟ ᱧᱩᱛᱩᱢ ᱛᱮᱜᱮᱭ ᱵᱟᱲᱟᱭᱚᱜ ᱠᱟᱱᱟ᱾ ᱦᱟᱲᱟᱢ ᱦᱚᱲ ᱠᱚ ᱢᱮᱱᱟ, ᱩᱱᱤ ᱫᱚ ᱵᱤᱫᱩ ᱪᱟᱸᱫᱟᱱ ᱛᱤᱠᱤᱱᱟᱜ ᱛᱷᱩᱢ ᱫᱟᱲᱮᱭ ᱧᱟᱢ ᱞᱮᱫ ᱛᱮᱜᱮ ᱟᱠᱚᱣᱟᱜ ᱠᱟᱹᱯᱤ ᱵᱩᱨᱩ ᱟᱨ ᱟᱠᱚᱣᱟᱜ ᱡᱟᱞᱟ ᱯᱩᱠᱷᱨᱤ ᱨᱮᱭᱟᱜ ᱫᱟᱜ ᱨᱮᱭ ᱩᱱᱩᱢ ᱟᱸᱜᱮᱱᱚᱜᱼᱟ᱾ ᱟᱨ ᱟᱹᱰᱤ ᱜᱷᱟᱹᱲᱤᱠ ᱛᱟᱭᱱᱚᱢ ᱫᱟᱜ ᱛᱟᱞᱟ ᱯᱚᱨᱟᱭᱱᱤ ᱥᱟᱠᱟᱢ ᱠᱚᱨᱮ ᱫᱟᱬᱟᱱ ᱛᱮ ᱟᱦᱟᱨ ᱯᱤᱦᱲᱤ ᱛᱮᱭ ᱨᱩᱣᱟᱹᱲ ᱦᱤᱡᱩᱜᱼᱟ᱾ ᱞᱩᱜᱽᱲᱤ ᱞᱟᱯᱚ ᱦᱚᱸ ᱨᱚᱦᱚᱲ ᱜᱮᱛᱟᱭ ᱛᱟᱦᱮᱱᱟ᱾ ᱱᱚᱝᱠᱟᱱ ᱦᱟᱦᱟᱲᱟ ᱧᱮᱞᱮᱫ ᱫᱚ ᱟᱡ ᱨᱤᱱ ᱜᱟᱛᱮ ᱟᱨ ᱜᱤᱫᱽᱨᱟᱹ ᱠᱚ ᱛᱟᱭ ᱫᱚ ᱟᱠᱚᱣᱟᱜ ᱢᱮᱫ ᱛᱮᱠᱚ ᱧᱮᱞ ᱟᱠᱟᱫ ᱛᱮ ᱱᱮᱛᱟᱨ ᱠᱚ ᱞᱟᱹᱭ ᱥᱚᱫᱚᱨ ᱮᱫᱟ᱾ ᱵᱟᱲᱟᱭᱮᱱᱟ, ᱱᱩᱭ ᱫᱚ ᱵᱚᱸᱜᱟ ᱜᱮ ᱦᱚᱲ ᱪᱤᱱᱛᱮᱭ ᱡᱟᱱᱟᱢ ᱞᱮᱱᱟ᱾ ᱩᱱᱤ ᱫᱚ ᱥᱟᱱᱟᱢ ᱟᱹᱫᱤᱵᱟᱹᱥᱤ ᱠᱚ ᱢᱤᱫ ᱯᱟᱹᱨᱥᱤ ᱛᱮ ᱡᱚᱲᱟᱣ ᱩᱨᱤᱡ ᱠᱚᱣᱟ ᱢᱮᱱᱛᱮ ᱢᱩᱱᱰᱟᱨᱤ ᱯᱟᱹᱨᱥᱤ ᱟᱨ ᱢᱤᱫ ᱪᱤᱠᱤ ᱛᱮ ᱞᱟᱦᱟᱜ ᱞᱟᱹᱜᱤᱫ ᱛᱮᱜᱮ ᱚᱞ ᱪᱤᱠᱤ ᱫᱚᱭ ᱵᱮᱱᱟᱣ ᱡᱩᱛ ᱞᱮᱫᱟ᱾ ᱟᱹᱫᱤᱵᱟᱹᱥᱤ ᱠᱚᱫᱚ ᱢᱤᱫ ᱯᱟᱹᱨᱥᱤ ᱢᱤᱫ ᱪᱤᱠᱤ ᱛᱮ ᱡᱩᱢᱤᱫ ᱠᱟᱛᱮ ᱡᱟᱱᱟᱢ ᱟᱲᱟᱝ ᱛᱮ ᱥᱮᱪᱮᱫᱚᱜ ᱢᱮᱱᱛᱮ ᱜᱮ 1925 ᱥᱮᱨᱢᱟ ᱨᱮ ᱚᱞ ᱪᱤᱠᱤ ᱫᱚᱭ ᱵᱮᱱᱟᱣ ᱥᱟᱹᱨᱤ ᱠᱮᱫᱟ᱾ ᱯᱚᱸᱰᱤᱛ ᱨᱚᱜᱷᱩᱱᱟᱛᱷ ᱢᱩᱨᱢᱩ ᱫᱚ 6 ᱥᱮᱨᱢᱟ ᱦᱟᱹᱵᱤᱡ ᱫᱚ ᱟᱹᱛᱩ ᱚᱲᱟᱜ ᱨᱤᱱ ᱡᱚᱴᱟᱣ ᱡᱟᱨᱣᱟ ᱟᱠᱟᱫ ᱜᱤᱫᱽᱨᱟᱹ ᱠᱚ ᱛᱩᱞᱩᱡ ᱠᱩᱞᱦᱤ ᱫᱷᱩᱲᱤ ᱨᱮ ᱨᱟᱹᱥᱤ ᱟᱹᱛᱩ ᱚᱲᱟᱜ ᱫᱩᱣᱟᱹᱨ ᱥᱩᱞᱩᱠ ᱛᱮ ᱛᱟᱦᱮᱱ ᱨᱮ ᱮᱱᱮᱡ ᱥᱮᱨᱮᱧ ᱛᱮᱭ ᱠᱩᱲ ᱠᱟᱠᱚ ᱛᱟᱦᱮᱸᱫ᱾ 7 ᱵᱚᱪᱷᱚᱨ ᱩᱢᱮᱨ ᱨᱮ ᱩᱱᱤ ᱫᱚ 1912-13 ᱥᱮᱨᱢᱟ ᱨᱮ ᱟᱠᱚ ᱟᱹᱛᱩ ᱠᱷᱚᱱ 3 ᱠᱤᱞᱳᱢᱤᱴᱟᱨ ᱜᱟᱱ ᱠᱚᱧᱮ ᱱᱟᱠᱷᱟ ᱨᱮ ᱨᱟᱭᱨᱚᱝᱯᱩᱨ ᱠᱟᱞᱤᱢᱟᱴᱤ ᱥᱚᱲᱚᱠ, ᱱᱤᱛᱚᱜ ᱫᱚ ᱴᱟᱴᱟ ᱱᱚᱜᱚᱨ ᱡᱟᱢᱥᱮᱫᱽᱯᱩᱨ ᱥᱮᱱ ᱥᱮᱱᱚᱜ ᱦᱚᱨ ᱨᱮ ᱢᱮᱱᱟᱜ ᱜᱟᱹᱢᱦᱟᱹᱨᱤᱭᱟᱹ LP school ᱨᱮ ᱮᱦᱚᱵ ᱪᱟᱱᱚᱪ ᱨᱮᱭᱟᱜ ᱥᱮᱪᱮᱫ ᱫᱚᱭ ᱟᱢᱮᱴ ᱞᱮᱫᱟ᱾ ᱱᱚᱣᱟ ᱤᱛᱩᱱ ᱟᱥᱲᱟ ᱛᱮ ᱟᱹᱛᱩ ᱨᱤᱱ ᱥᱟᱱᱟᱢ ᱜᱤᱫᱽᱨᱟᱹ ᱠᱚ ᱛᱟᱲᱟᱢ ᱛᱮᱜᱮ ᱨᱟᱹᱥᱠᱟᱹ ᱨᱚᱢᱚᱡᱽ ᱟᱨ ᱮᱱᱮᱡ ᱮᱱᱮᱡ ᱟᱛᱮ ᱠᱚ ᱥᱮᱱᱚᱜ ᱠᱟᱱ ᱛᱟᱦᱮᱸᱱ᱾ ᱩᱱᱫᱚ ᱥᱮᱪᱮᱫ ᱟᱥᱲᱟ ᱨᱮ ᱩᱲᱤᱭᱟᱹ ᱯᱟᱹᱨᱥᱤ ᱛᱮᱜᱮ ᱠᱚ ᱯᱟᱲᱦᱟᱣᱮᱫ ᱠᱚ ᱛᱟᱦᱮᱱ ᱛᱮ ᱟᱹᱰᱤ ᱟᱸᱴ ᱜᱮᱭ ᱵᱩᱡᱷᱟᱹᱣᱮᱫ ᱛᱟᱦᱮᱸ ᱠᱟᱱᱟ᱾ ᱟᱠᱚᱭᱤᱡ ᱩᱲᱤᱭᱟᱹ ᱢᱟᱪᱮᱫ ᱢᱚᱪᱟ ᱨᱮ ᱯᱟᱱ ᱠᱚᱯᱮᱫ ᱠᱟᱛᱮ ᱯᱟᱲᱦᱟᱣ ᱚᱠᱛᱚ ᱨᱮ ᱟᱲᱟᱝ ᱠᱚ ᱵᱮᱥ ᱥᱟᱺᱦᱤᱡ ᱵᱟᱭ ᱯᱩᱥᱴᱟᱹᱣ ᱟᱸᱡᱚᱢᱚᱜ ᱛᱮ ᱟᱹᱫᱤᱵᱟᱹᱥᱤ ᱜᱤᱫᱽᱨᱟᱹ ᱠᱚᱫᱚ ᱟᱹᱰᱤ ᱠᱚ ᱟᱸᱴᱚᱜ ᱠᱟᱱ ᱛᱟᱦᱮᱸ ᱛᱮᱜᱮ ᱯᱚᱸᱰᱤᱛ ᱨᱚᱜᱷᱩᱱᱟᱛᱷ ᱢᱩᱨᱢᱩ ᱫᱚ ᱟᱡᱟᱜ ᱵᱟᱞᱮ ᱦᱟᱛᱟᱝ ᱨᱮ ᱥᱟᱨᱟ ᱜᱷᱟᱹᱲᱤ ᱠᱩᱠᱞᱤ ᱡᱟᱱᱟᱢᱚᱜ ᱠᱟᱱ ᱛᱟᱦᱮᱸᱫ, ᱪᱮᱫᱟᱜ ᱥᱟᱱᱛᱟᱞᱤ ᱯᱟᱹᱨᱥᱤ ᱛᱮ ᱢᱟᱪᱮᱫ ᱵᱟᱠᱚ ᱯᱟᱲᱦᱟᱣᱮᱫ ᱞᱮᱭᱟ? ᱪᱮᱫᱟᱜ ᱩᱲᱤᱭᱟᱹ, ᱟᱝᱨᱮᱡᱤ, ᱵᱟᱝᱞᱟ, ᱦᱤᱱᱫᱤ ᱯᱟᱹᱨᱥᱤ? ᱥᱟᱱᱛᱟᱞᱤ ᱯᱟᱹᱨᱥᱤ ᱟᱨ ᱪᱤᱠᱤ ᱫᱚ ᱪᱮᱫᱟᱜ ᱵᱟᱹᱱᱩᱜ ᱟᱱᱟ? ᱱᱚᱝᱠᱟᱱ ᱟᱹᱰᱤᱜᱟᱱ ᱠᱩᱠᱞᱤ ᱢᱚᱱᱮ ᱨᱮ ᱦᱤᱡᱩᱜ ᱥᱮᱱᱚᱜ ᱠᱟᱱ ᱛᱟᱦᱮᱸᱫ᱾ ᱩᱱᱤᱭᱟᱜ ᱢᱚᱱᱮ ᱨᱮ ᱯᱩᱨᱟᱹ ᱯᱟᱹᱛᱭᱟᱹᱣ ᱦᱮᱡ ᱟᱫᱮᱭᱟ ᱡᱮ ᱮᱴᱟᱜ ᱯᱟᱹᱨᱥᱤ ᱨᱤᱱ ᱦᱚᱲ ᱠᱚᱫᱚ ᱟᱠᱚᱣᱟᱜ ᱡᱟᱱᱟᱢ ᱯᱟᱹᱨᱥᱤ ᱛᱮᱠᱚ ᱥᱮᱪᱮᱫᱚᱜ ᱠᱟᱱ ᱛᱮᱜᱮ ᱱᱩᱱᱟᱹᱜ ᱠᱚ ᱞᱟᱦᱟ ᱟᱠᱟᱱᱟ᱾ ᱟᱞᱮ ᱦᱚᱸ ᱥᱟᱱᱛᱟᱞᱤ ᱯᱟᱹᱨᱥᱤ ᱨᱮᱱᱟᱜ ᱦᱚᱸ ᱪᱤᱠᱤ ᱛᱟᱦᱮᱸ ᱞᱮᱱᱠᱷᱟᱱ ᱟᱞᱮ ᱦᱚᱸ ᱩᱱᱠᱩ ᱵᱟᱨᱟᱵᱟᱨᱤ ᱞᱮ ᱞᱟᱦᱟ ᱠᱚᱜᱼᱟ᱾ ᱚᱱᱟ ᱛᱮᱜᱮ ᱟᱹᱫᱤᱵᱟᱹᱥᱤ ᱠᱚᱣᱟᱜ ᱯᱟᱹᱨᱥᱤ, ᱥᱟᱶᱦᱮᱫ ᱟᱨ ᱱᱟᱜᱟᱢ ᱫᱷᱚᱨᱚᱢ ᱠᱚᱫᱚ ᱵᱟᱧᱪᱟᱣ ᱠᱟᱛᱮ ᱫᱚᱦᱚ ᱦᱩᱭᱩᱜ ᱠᱷᱟᱱ ᱢᱤᱫ ᱪᱤᱠᱤ ᱫᱚ ᱟᱹᱰᱤ ᱞᱟᱹᱠᱛᱤ ᱢᱮᱱᱟᱜᱼᱟ᱾ ᱜᱟᱹᱢᱦᱟᱹᱨᱤᱭᱟᱹ ᱥᱠᱩᱞ ᱠᱷᱚᱱ ᱮᱛᱚᱦᱚᱵ ᱥᱮᱪᱮᱫ ᱫᱚᱭ ᱯᱩᱨᱟᱹᱣ ᱠᱮᱫ ᱠᱷᱟᱱ ᱩᱱᱤ ᱫᱚ 1914-15 ᱥᱮᱨᱢᱟ ᱨᱮᱫᱚ ᱵᱚᱦᱚᱲᱫᱟ ᱢᱤᱰᱤᱞ ᱥᱠᱩᱞ ᱛᱮᱭ ᱩᱪᱟᱹᱲ ᱮᱱᱟ᱾ ᱱᱚᱣᱟ ᱥᱮᱪᱮᱫ ᱟᱥᱲᱟ ᱫᱚ ᱟᱨᱦᱚᱸ ᱥᱟᱺᱜᱤᱧ ᱟᱹᱛᱩ ᱠᱷᱚᱱ 11-12 ᱠᱤᱞᱳᱢᱤᱴᱟᱨ ᱠᱚᱧᱮ ᱱᱟᱠᱷᱟ ᱚᱱᱟ ᱜᱟᱹᱢᱦᱟᱹᱨᱤᱭᱟᱹ ᱦᱚᱨ ᱛᱮᱜᱮ ᱥᱮᱱᱚᱜ ᱦᱩᱭᱩᱜ ᱛᱟᱦᱮᱸᱫ᱾ ᱟᱹᱛᱩ ᱚᱲᱟᱜ ᱠᱷᱚᱱ ᱥᱮᱪᱮᱫ ᱟᱥᱲᱟ ᱥᱮᱱ ᱠᱟᱛᱮ ᱚᱞᱚᱜ ᱟᱸᱴ ᱜᱮ ᱛᱟᱦᱮᱸ ᱠᱟᱱᱛᱮ ᱩᱭᱦᱟᱹᱨ ᱠᱮᱫᱟ, ᱪᱮᱫᱟᱜ ᱵᱟᱝᱢᱟ ᱥᱠᱩᱞ ᱥᱩᱨ ᱠᱚᱨᱮ ᱯᱮᱲᱟ ᱦᱚᱲ ᱠᱚᱣᱟᱜ ᱯᱩᱲᱤᱭᱟᱹ ᱵᱟᱲᱜᱮ ᱠᱚᱨᱮ ᱚᱲᱟᱜ ᱵᱮᱱᱟᱣ ᱠᱟᱛᱮ ᱱᱤᱡᱮ ᱜᱮ ᱫᱟᱠᱟ ᱩᱛᱩ ᱠᱟᱛᱮ ᱱᱤᱨᱡᱟᱞᱟ ᱯᱟᱲᱦᱟᱣ ᱠᱟᱛᱮ ᱜᱮ ᱥᱮᱪᱮᱫ ᱫᱚ ᱟᱢᱮᱴ ᱦᱩᱭᱩᱜᱼᱟ᱾ ᱯᱮᱲᱟ ᱚᱲᱟᱜ ᱨᱮ ᱛᱟᱦᱮᱸ ᱠᱟᱛᱮ ᱯᱟᱲᱦᱟᱣ ᱫᱚ ᱛᱚᱞ ᱟᱠᱟᱱ ᱞᱮᱠᱟ ᱟᱨ ᱟᱠᱚ ᱦᱚᱸ ᱚᱥᱩᱵᱤᱫᱷᱟ ᱨᱮ ᱧᱩᱨ ᱠᱟᱛᱮ ᱥᱮᱪᱮᱫ ᱫᱚ ᱵᱟᱭ ᱴᱷᱤᱠᱚᱜ ᱠᱟᱱ ᱛᱮᱜᱮ ᱵᱟᱱᱟᱰᱩᱝᱨᱤ ᱟᱹᱛᱩ ᱨᱮ ᱩᱯᱨᱩᱢ ᱦᱚᱲ ᱠᱚᱣᱟᱜ ᱯᱩᱲᱤᱭᱟᱹ ᱵᱟᱲᱜᱮ ᱨᱮ ᱢᱤᱫ ᱚᱲᱟᱜ ᱟᱡᱟᱜ ᱛᱤ ᱛᱮᱭ ᱵᱮᱱᱟᱣ ᱠᱮᱫ ᱛᱮ ᱜᱟᱛᱮ ᱠᱚ ᱥᱟᱶ ᱡᱚᱲᱟᱣ ᱠᱟᱛᱮ ᱠᱚ ᱛᱟᱦᱮᱸᱭᱮᱱᱟ᱾ ᱵᱟᱱᱟᱰᱩᱝᱨᱤ ᱨᱮ ᱚᱲᱟᱜ ᱵᱮᱱᱟᱣ ᱠᱟᱛᱮ ᱛᱟᱦᱮᱱ ᱨᱮ ᱦᱤᱡᱩᱜ ᱥᱮᱱᱚᱜ ᱨᱮ ᱡᱟᱦᱟᱸ ᱚᱠᱛᱚ ᱵᱟᱧᱪᱟᱣ ᱞᱮᱱᱟ, ᱚᱱᱟ ᱫᱚ ᱪᱤᱛᱟᱹᱨ ᱠᱚ ᱵᱮᱱᱟᱣ ᱨᱮ ᱞᱟᱜᱟᱣ ᱠᱮᱫᱟᱭ᱾ ᱱᱚᱣᱟ ᱪᱤᱛᱟᱹᱨ ᱵᱮᱱᱟᱣ ᱠᱟᱹᱨᱤᱜᱚᱨᱤ ᱛᱮᱜᱮ ᱛᱟᱭᱚᱢ ᱵᱤᱫᱟᱹᱞ ᱨᱮ ᱚᱞᱪᱤᱠᱤ ᱵᱮᱱᱟᱣ ᱨᱮ ᱜᱚᱲᱚᱭ ᱧᱟᱢ ᱠᱮᱫᱟ᱾ ᱯᱚᱸᱰᱤᱛ ᱨᱚᱜᱷᱩᱱᱟᱛᱷ ᱢᱩᱨᱢᱩ ᱫᱚ ᱢᱤᱰᱤᱞ ᱤᱝᱞᱤᱥ ᱥᱠᱩᱞ ᱯᱟᱥ ᱠᱟᱛᱮ ᱵᱟᱨᱤᱯᱟᱫᱟ ᱤᱝᱞᱤᱥ ᱦᱟᱭ ᱥᱠᱩᱞ ᱨᱮᱭ ᱵᱷᱩᱨᱛᱤᱭᱮᱱᱟ ᱟᱨ 1928 ᱥᱮᱨᱢᱟ ᱨᱮ ᱢᱮᱴᱨᱤᱠ ᱨᱮᱭᱟᱜ ᱵᱤᱱᱤᱰ ᱫᱚᱭ ᱯᱟᱥ ᱠᱮᱫᱟ᱾ ᱚᱱᱟ ᱛᱟᱭᱚᱢ ᱜᱩᱨᱩ ᱜᱚᱢᱠᱮᱭᱟᱜ ᱵᱟᱯᱞᱟ ᱫᱚ ᱢᱟᱹᱭ ᱱᱚᱦᱟ ᱵᱟᱥᱠᱮ, ᱟᱹᱛᱩ ᱡᱟᱢᱡᱳᱲᱟ, ᱛᱷᱟᱱᱟ ᱜᱳᱵᱤᱱᱫᱯᱩᱨ, ᱥᱟᱨᱟᱭᱠᱮᱞᱟ ᱨᱟᱡᱽ, ᱵᱷᱟᱨᱚᱛ ᱫᱤᱥᱚᱢ ᱥᱟᱹᱫᱷᱤᱱ ᱟᱹᱯᱱᱟᱹᱛ ᱛᱟᱭᱚᱢ ᱛᱮ ᱵᱤᱦᱟᱨ ᱯᱚᱱᱚᱛ ᱟᱨ ᱱᱤᱛ ᱫᱚ ᱥᱟᱨᱟᱭᱠᱮᱞᱟ ᱠᱷᱟᱨᱥᱟᱣᱟ ᱡᱤᱞᱟ ᱟᱨ ᱯᱚᱱᱚᱛ ᱡᱷᱟᱲᱠᱷᱚᱸᱰ ᱨᱮ ᱦᱩᱭ ᱞᱮᱱ ᱛᱟᱦᱮᱸᱫ᱾ ᱟᱹᱠᱤᱱ ᱨᱤᱱ ᱫᱚ ᱢᱚᱬᱮ ᱜᱚᱴᱟᱝ ᱜᱤᱫᱽᱨᱟᱹ ᱢᱮᱱᱟᱜ ᱠᱚᱣᱟ, ᱥᱤᱫᱽᱞᱟᱞ ᱢᱩᱨᱢᱩ, ᱫᱚᱥᱨᱚᱛᱷ ᱢᱩᱨᱢᱩ, ᱵᱟᱦᱟ ᱢᱩᱨᱢᱩ, ᱵᱮᱫᱽᱱᱟᱛᱷ ᱢᱩᱨᱢᱩ ᱟᱨ ᱥᱩᱨᱡᱤᱛ ᱢᱩᱨᱢᱩ᱾ 1931-32 ᱥᱮᱨᱢᱟ ᱨᱮ ᱜᱩᱨᱩ ᱜᱚᱢᱠᱮ ᱫᱚ ᱵᱟᱨᱤᱯᱟᱫᱟ ᱯᱟᱣᱟᱨ ᱦᱟᱣᱩᱥ ᱠᱷᱚᱱ ᱮᱯᱨᱮᱱᱴᱤᱥ ᱴᱨᱮᱱᱤᱝ ᱧᱟᱢ ᱠᱟᱛᱮ ᱪᱟᱹᱠᱨᱤᱭ ᱧᱟᱢ ᱞᱮᱫᱼᱟ᱾ ᱤᱠᱷᱟᱹᱱ ᱮᱴᱟᱜ ᱨᱮ ᱪᱟᱹᱠᱨᱤ ᱠᱟᱛᱮ ᱟᱹᱥᱩᱞᱚᱜ ᱨᱮ ᱨᱟᱹᱥᱠᱟᱹ ᱵᱟᱭ ᱡᱟᱱᱟᱢ ᱞᱮᱱᱛᱮ ᱠᱟᱹᱢᱤ ᱫᱚᱭ ᱵᱟᱹᱜᱤᱭᱟᱫᱼᱟ᱾ ᱜᱩᱨᱩ ᱜᱚᱢᱠᱮ ᱫᱚ ᱚᱲᱟᱜ ᱨᱮᱜᱮ ᱞᱩᱜᱽᱲᱤ ᱛᱮᱛᱮᱧ ᱮ ᱪᱷᱩᱴᱟᱹᱣ ᱮᱱᱟ᱾ ᱟᱡᱟᱜ ᱛᱮᱧᱟᱜ ᱞᱩᱜᱽᱲᱤ ᱢᱟ ᱠᱮᱴᱮᱡ ᱟᱨ ᱚᱱᱟ ᱪᱮᱛᱟᱱ ᱨᱮ ᱪᱤᱛᱟᱹᱨ ᱨᱮᱭᱟᱜ ᱠᱟᱹᱨᱤᱜᱚᱨᱤ ᱠᱚ ᱧᱮᱞ ᱠᱟᱛᱮ ᱥᱟᱱᱟᱢ ᱦᱚᱲ ᱠᱚ ᱧᱮᱞ ᱛᱮᱠᱚ ᱦᱟᱦᱟᱲᱟ ᱮᱱᱟ᱾ ᱫᱤᱥᱚᱢ ᱫᱤᱥᱚᱢ ᱨᱤᱱ ᱦᱚᱲ ᱠᱚ ᱧᱮᱞ ᱛᱮᱠᱚ ᱥᱟᱨᱦᱟᱣ ᱞᱮᱫᱮᱭᱟ᱾ ᱱᱚᱣᱟ ᱠᱟᱛᱷᱟ ᱠᱚ ᱟᱸᱡᱚᱢ ᱠᱟᱛᱮ ᱵᱷᱚᱸᱡᱽ ᱫᱤᱥᱚᱢ ᱨᱤᱱ ᱢᱟᱦᱟᱨᱟᱡᱟ ᱯᱨᱚᱛᱟᱯ ᱪᱚᱱᱫᱨᱚ ᱵᱷᱚᱸᱡᱽ ᱫᱮᱣ ᱫᱚ ᱟᱡᱤᱡ ᱫᱤᱣᱟᱱ ᱰᱟᱠᱴᱚᱨ ᱯᱤ ᱠᱮ ᱥᱮᱱ ᱫᱚ ᱟᱡ ᱰᱟᱸᱰᱵᱩᱥ ᱛᱮᱭ ᱦᱮᱡ ᱞᱮᱱᱟ᱾ ᱩᱱᱤ ᱫᱚ ᱨᱚᱜᱷᱩᱱᱟᱛᱷ ᱢᱩᱨᱢᱩᱣᱟᱜ ᱛᱮᱧ ᱟᱠᱟᱫ ᱞᱩᱜᱽᱲᱤ ᱨᱮ ᱪᱤᱛᱟᱹᱨ ᱠᱚ ᱧᱮᱞ ᱠᱟᱛᱮ ᱦᱟᱦᱟᱲᱟ ᱩᱛᱟᱹᱨ ᱮᱱᱛᱮ ᱟᱹᱰᱤ ᱟᱹᱰᱤ ᱥᱟᱨᱦᱟᱣ ᱞᱮᱫᱮ ᱛᱮ ᱟᱨᱦᱚᱸ ᱵᱮᱥ ᱞᱮᱠᱟ ᱵᱟᱹᱲᱦᱤ ᱠᱟᱹᱢᱤ ᱠᱚᱭ ᱪᱮᱫ ᱢᱟ ᱢᱮᱱᱛᱮ ᱟᱨᱦᱚᱸ ᱴᱨᱮᱱᱤᱝ ᱞᱟᱹᱜᱤᱫ ᱛᱮ ᱢᱟᱦᱟᱨᱟᱡᱽ ᱫᱚ ᱤᱱᱰᱟᱥᱴᱨᱤᱭᱟᱞ ᱴᱨᱮᱱᱤᱝ ᱤᱱᱥᱴᱤᱴᱤᱭᱩᱴ ᱥᱨᱤᱨᱟᱢᱯᱩᱨ ᱦᱟᱣᱲᱟ ᱛᱮᱠᱚ ᱠᱩᱞ ᱠᱮᱫᱮᱭᱟ ᱟᱨ ᱚᱱᱟ ᱴᱨᱮᱱᱤᱝ ᱥᱟᱹᱛ ᱠᱟᱛᱮ ᱩᱱᱤ ᱫᱚ ᱵᱟᱨᱤᱯᱟᱫᱟ ᱤᱱᱰᱟᱥᱴᱨᱤᱭᱟᱞ ᱴᱨᱮᱱᱤᱝ ᱤᱱᱥᱴᱤᱴᱤᱭᱩᱴ ᱨᱮ ᱢᱟᱪᱮᱫ ᱞᱮᱠᱟᱛᱮ ᱠᱚ ᱠᱟᱹᱢᱤ ᱨᱮᱠᱚ ᱜᱚᱛᱟᱣ ᱠᱟᱫᱮᱭᱟ᱾ ᱢᱮᱱᱠᱷᱟᱱ ᱠᱤᱪᱷᱩ ᱫᱤᱱ ᱛᱟᱭᱚᱢ ᱛᱮᱜᱮ ᱱᱚᱣᱟ ᱪᱟᱹᱠᱨᱤ ᱦᱚᱸᱭ ᱵᱟᱹᱜᱤᱭᱟᱫᱼᱟ᱾ ᱯᱚᱱᱰᱤᱛ ᱨᱚᱜᱷᱩᱱᱟᱛᱷ ᱢᱩᱨᱢᱩ ᱫᱚ ᱡᱟᱦᱟᱱᱟᱜ ᱨᱮᱦᱚᱸ ᱞᱟᱞᱚᱪ ᱵᱟᱭ ᱛᱟᱦᱮᱸ ᱞᱮᱱᱛᱮ ᱩᱱᱤ ᱫᱚ ᱢᱟᱦᱟᱨᱟᱡᱟᱜ ᱢᱮᱫ ᱛᱮᱫᱚ ᱟᱹᱰᱤ ᱱᱟᱯᱟᱭ ᱥᱟᱫᱟ ᱥᱤᱫᱟᱹ ᱦᱚᱲ ᱢᱮᱱᱛᱮᱭ ᱞᱮᱠᱷᱟ ᱞᱮᱫᱮ ᱛᱮ ᱢᱟᱦᱟᱨᱟᱡᱽ ᱨᱤᱱ ᱫᱤᱣᱟᱱ ᱰᱟᱠᱴᱚᱨ ᱯᱤ ᱠᱮ ᱥᱮᱱ ᱫᱚ ᱟᱨᱦᱚᱸ ᱫᱚᱦᱲᱟ ᱵᱚᱰᱟᱢ ᱛᱟᱹᱲᱤᱭᱟᱹ ᱢᱤᱰᱤᱞ ᱥᱠᱩᱞ ᱨᱮ ᱢᱟᱨᱟᱝ ᱢᱟᱪᱮᱫ ᱞᱮᱠᱟᱛᱮ ᱵᱟᱦᱟᱞ ᱞᱮᱫᱮᱭᱟ᱾ ᱚᱱᱟ ᱛᱟᱭᱱᱚᱢ 1933 ᱥᱮᱨᱢᱟ ᱨᱮ ᱜᱩᱨᱩ ᱜᱚᱢᱠᱮ ᱫᱚ ᱵᱚᱰᱟᱢ ᱛᱟᱹᱲᱤᱭᱟᱹ ᱢᱤᱰᱤᱞ ᱥᱠᱩᱞ ᱤᱱᱰᱟᱥᱴᱨᱤᱭᱟᱞ ᱢᱟᱪᱮᱫ ᱞᱮᱠᱟ ᱛᱮᱦᱚᱸᱭ ᱠᱟᱹᱢᱤ ᱠᱟᱱ ᱛᱟᱦᱮᱸᱫ᱾ ᱫᱤᱱᱟᱹᱢ ᱨᱮᱱᱟᱜ ᱥᱮᱪᱮᱫ ᱠᱟᱹᱢᱤ ᱠᱚ ᱪᱟᱵᱟ ᱵᱟᱲᱟ ᱠᱟᱛᱮ ᱥᱟᱨᱮᱡ ᱟᱠᱟᱱ ᱚᱠᱛᱚ ᱨᱮᱫᱚ ᱦᱚᱲ ᱠᱚ ᱛᱟᱞᱟᱨᱮ ᱚᱞᱪᱤᱠᱤ ᱯᱟᱥᱱᱟᱣ ᱨᱮ ᱨᱟᱹᱥᱠᱟᱹᱭ ᱥᱟᱨᱥᱟᱣ ᱞᱟᱹᱜᱤᱫ ᱥᱩᱨ ᱥᱟᱺᱜᱤᱧ ᱟᱹᱛᱩ ᱠᱚᱨᱮ ᱪᱟᱨᱪᱟ ᱵᱟᱲᱟᱭᱮᱫ ᱛᱟᱦᱮᱸ ᱠᱟᱱᱟ᱾ ᱦᱚᱲ ᱦᱚᱯᱚᱱ ᱠᱚ ᱛᱟᱞᱟᱨᱮ ᱱᱚᱣᱟ ᱚᱞᱪᱤᱠᱤ ᱫᱚ ᱢᱟᱹᱱᱢᱤ ᱵᱮᱱᱟᱣ ᱟᱱᱟᱜ ᱪᱤᱠᱤ ᱫᱚ ᱵᱟᱝ ᱠᱟᱱᱟ᱾ ᱱᱚᱣᱟ ᱠᱚᱫᱚ ᱫᱮᱣᱜᱩᱱ ᱜᱮᱠᱚ ᱵᱮᱱᱟᱣ ᱟᱠᱟᱫ ᱛᱮ ᱱᱚᱣᱟ ᱫᱷᱟᱹᱨᱛᱤ ᱨᱮ ᱟᱵᱚ ᱦᱚᱲ ᱠᱚ ᱞᱟᱹᱜᱤᱫ ᱜᱮᱠᱚ ᱛᱮᱭᱟᱨ ᱟᱠᱟᱫᱼᱟ᱾ ᱯᱚᱱᱰᱤᱛ ᱨᱚᱜᱷᱩᱱᱟᱛᱷ ᱢᱩᱨᱢᱩ ᱦᱚᱸᱭ ᱢᱮᱱᱟ, ᱥᱟᱹᱨᱤᱜᱮ ᱱᱚᱣᱟ ᱚᱞᱪᱤᱠᱤ ᱫᱚ ᱵᱤᱫᱩ ᱪᱟᱸᱫᱟᱱ ᱵᱚᱸᱜᱟ ᱟᱥᱤᱥ ᱟᱨ ᱛᱷᱩᱢ ᱫᱟᱲᱮ ᱛᱮᱜᱮ ᱦᱩᱭ ᱟᱠᱟᱱᱟ᱾ ᱯᱚᱱᱰᱤᱛ ᱨᱚᱜᱷᱩᱱᱟᱛᱷ ᱢᱩᱨᱢᱩ ᱫᱚ 1938 ᱥᱮᱨᱢᱟ ᱨᱮ ᱠᱟᱴ ᱨᱮᱱᱟᱜ ᱪᱷᱟᱯᱟ ᱢᱮᱥᱤᱱ ᱮ ᱛᱮᱭᱟᱨ ᱞᱮᱫ ᱛᱟᱦᱮᱸ ᱠᱟᱱᱟ ᱟᱨ ᱚᱱᱟ ᱪᱷᱟᱯᱟ ᱢᱮᱥᱤᱱ ᱛᱮᱜᱮ ᱚᱞᱪᱤᱠᱤ ᱛᱮ ᱥᱟᱱᱛᱟᱞᱤ ᱯᱟᱹᱨᱥᱤ ᱨᱮᱭᱟᱜ ᱧᱮᱞ ᱡᱚᱝ ᱞᱟᱹᱜᱤᱫ ᱚᱞ ᱯᱚᱛᱚᱵ ᱮ ᱪᱷᱟᱯᱟ ᱥᱚᱫᱚᱨ ᱞᱮᱫᱼᱟ᱾ ᱱᱚᱣᱟ ᱧᱮᱞ ᱠᱟᱛᱮ ᱥᱟᱱᱟᱢ ᱦᱚᱲᱟᱜ ᱨᱟᱹᱥᱠᱟᱹ ᱨᱮᱱᱟᱜ ᱛᱟᱨᱠᱚ ᱪᱷᱤᱞᱠᱟᱹᱣ ᱨᱟᱠᱟᱵ ᱞᱮᱱᱟ᱾ ᱯᱚᱸᱰᱤᱛ ᱨᱚᱜᱷᱩᱱᱟᱛᱷ ᱢᱩᱨᱢᱩ ᱫᱚ ᱱᱚᱣᱟ ᱠᱟᱴ ᱨᱮᱱᱟᱜ ᱪᱷᱟᱯᱟ ᱢᱮᱥᱤᱱ ᱵᱮᱱᱟᱣ ᱟᱨ ᱚᱞᱪᱤᱠᱤ ᱠᱷᱚᱸᱫᱽᱨᱚᱱ ᱚᱲᱟᱜ ᱫᱚ ᱡᱤᱵᱚᱱ ᱨᱮᱭᱟᱜ ᱟᱹᱰᱤ ᱢᱟᱨᱟᱝ ᱠᱟᱹᱢᱤ ᱠᱟᱱ ᱢᱮᱱᱛᱮᱭ ᱵᱟᱲᱟᱭ ᱞᱮᱫᱼᱟ, ᱡᱟᱦᱟᱸᱛᱮ ᱟᱹᱫᱤᱵᱟᱹᱥᱤ ᱯᱟᱹᱨᱥᱤ, ᱥᱟᱶᱦᱮᱫ, ᱞᱟᱠᱪᱟᱨ ᱟᱨ ᱫᱷᱚᱨᱚᱢ ᱫᱚᱭ ᱵᱟᱧᱪᱟᱣ ᱫᱚᱦᱚᱭᱟ ᱟᱨ ᱚᱱᱟ ᱨᱮᱱᱟᱜ ᱪᱤᱱᱦᱟᱹ ᱠᱚ ᱨᱟᱠᱷᱟ ᱫᱚᱦᱚ ᱠᱟᱛᱮ ᱟᱹᱫᱤᱵᱟᱹᱥᱤ ᱠᱚᱣᱟᱜ ᱜᱚᱨᱚᱵ ᱵᱟᱲᱦᱟᱜᱼᱟ᱾ ᱱᱚᱣᱟ ᱠᱚ ᱤᱫᱤ ᱠᱟᱛᱮ ᱜᱮ ᱢᱤᱫ ᱟᱹᱰᱤ ᱱᱟᱯᱟᱭ ᱠᱟᱛᱷᱟᱭ ᱢᱮᱱ ᱟᱠᱟᱫᱟ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾" ᱦᱟᱲᱟᱢ ᱦᱚᱲ ᱠᱚ ᱢᱮᱱᱟ, 1940-41 ᱥᱟᱞ ᱜᱟᱱ ᱠᱚᱨᱮ ᱥᱟᱶᱛᱟ ᱥᱩᱥᱟᱹᱨᱤᱭᱟᱹ ᱢᱮᱜᱷᱱᱟᱛᱷ ᱢᱟᱹᱡᱷᱤ ᱦᱟᱸᱥᱫᱟᱜᱟᱜ ᱠᱩᱨᱩᱢᱩᱴᱩ ᱛᱮ ᱟᱠᱚ ᱟᱹᱛᱩ ᱪᱮᱢᱮᱱᱡᱩᱲᱤ ᱛᱚᱨᱚᱯ ᱠᱟᱞᱠᱟᱯᱩᱨ ᱫᱷᱟᱲ ᱫᱤᱥᱚᱢ ᱨᱮ ᱢᱤᱫ ᱵᱷᱟᱨᱚᱛ ᱡᱟᱠᱟᱛ ᱥᱟᱱᱛᱟᱞ ᱥᱟᱶᱛᱟ ᱥᱮᱱᱮᱞᱮᱫ ᱦᱩᱭ ᱞᱮᱱᱟ᱾ ᱚᱱᱟ ᱥᱮᱱᱮᱞᱮᱫ ᱨᱮ ᱫᱷᱟᱲ, ᱠᱩᱪᱩᱝ, ᱥᱤᱞᱫᱷᱟᱹ, ᱠᱮᱣᱚᱱᱡᱷᱚᱨ, ᱵᱟᱵᱩᱱᱦᱟᱹᱴᱤ, ᱯᱟᱛᱠᱚᱢ, ᱢᱟᱱᱵᱟᱨᱟ, ᱥᱤᱠᱷᱟᱹ ᱫᱤᱥᱚᱢ ᱨᱤᱱ ᱢᱟᱹᱡᱷᱤ ᱢᱟᱯᱟᱡᱤ ᱠᱚ ᱥᱮᱴᱮᱨ ᱠᱚ ᱛᱟᱦᱮᱸ ᱞᱮᱱᱟ᱾ ᱱᱚᱣᱟ ᱥᱮᱱᱮᱞᱮᱫ ᱨᱮ ᱯᱚᱸᱰᱤᱛ ᱨᱚᱜᱷᱩᱱᱟᱛᱷ ᱢᱩᱨᱢᱩ ᱦᱚᱸᱭ ᱥᱮᱴᱮᱨ ᱛᱟᱦᱮᱸ ᱠᱟᱱᱟ ᱟᱨ ᱢᱤᱫ ᱵᱟᱨ ᱫᱟᱢᱟᱱᱟᱜ ᱠᱟᱛᱷᱟᱭ ᱞᱟᱹᱭ ᱞᱮᱫᱟ᱾ ᱫᱷᱟᱹᱨᱛᱤ ᱠᱷᱚᱱ ᱟᱹᱰᱤ ᱜᱟᱱ ᱯᱟᱹᱨᱥᱤ ᱢᱩᱪᱟᱹᱫᱚᱜ ᱠᱟᱱᱟ ᱟᱨ ᱟᱹᱰᱤ ᱜᱟᱱ ᱫᱚ ᱢᱩᱪᱟᱹᱫᱚᱜ ᱦᱚᱨ ᱨᱮ ᱛᱤᱸᱜᱩ ᱟᱠᱟᱱᱟ᱾ ᱡᱮᱜᱮᱛ ᱨᱮ ᱥᱟᱱᱟᱥᱮᱫ ᱪᱟᱪᱟᱞ ᱦᱚᱲ ᱠᱚᱣᱟᱜ ᱯᱟᱹᱨᱥᱤ ᱜᱮ ᱪᱟᱞᱟᱜ ᱠᱟᱱᱟ ᱟᱨ ᱪᱟᱞᱟᱣ ᱟᱠᱟᱭ ᱛᱟᱦᱮᱱᱟ᱾ ᱚᱱᱟᱛᱮ ᱩᱱᱤ ᱫᱚ ᱡᱟᱱᱟᱢ ᱟᱲᱟᱝ ᱛᱮ ᱟᱨ ᱚᱞᱪᱤᱠᱤ ᱛᱮ ᱥᱮᱪᱮᱫ ᱟᱥᱲᱟ ᱨᱮ ᱥᱮᱪᱮᱫᱚᱜ ᱟᱨ ᱢᱟᱹᱡᱷᱤ ᱢᱟᱯᱟᱡᱤ ᱠᱚᱴᱷᱮᱱ ᱱᱚᱣᱟ ᱜᱚᱲᱚᱭ ᱠᱷᱚᱡᱽ ᱞᱮᱫ ᱠᱚᱣᱟ᱾ ᱚᱱᱟᱛᱮᱭ ᱢᱮᱱ ᱞᱮᱫᱟ, "ᱚᱠᱚᱭ ᱛᱤᱨᱮ ᱛᱤᱨᱭᱳ, ᱩᱱᱤ ᱛᱤᱨᱮ ᱜᱟᱹᱭ ᱠᱚ, ᱚᱠᱚᱭ ᱛᱤᱨᱮ ᱠᱟᱜᱚᱡᱽ ᱠᱚᱞᱚᱢ, ᱩᱱᱤ ᱛᱤᱨᱮ ᱫᱤᱥᱚᱢ᱾ ᱛᱤᱨᱭᱳ ᱫᱚ ᱥᱟᱰᱮᱭᱟ, ᱜᱟᱹᱭ ᱠᱚ ᱱᱟᱹᱛᱤᱧᱟ, ᱠᱟᱜᱚᱡᱽ ᱠᱚᱞᱚᱢ ᱱᱟᱹᱪᱩᱨᱚᱜ, ᱫᱤᱥᱚᱢ ᱡᱟᱹᱨᱤᱱᱟ᱾" ᱱᱚᱣᱟ ᱠᱟᱛᱷᱟ ᱠᱚᱫᱚ ᱟᱹᱛᱩ ᱟᱹᱛᱩ, ᱚᱲᱟᱜ ᱚᱲᱟᱜ, ᱫᱤᱥᱚᱢ ᱫᱤᱥᱚᱢ ᱫᱟᱬᱟ ᱠᱮᱫᱼᱟ᱾ ᱥᱟᱶᱛᱮ ᱥᱟᱹᱫᱷᱩ ᱥᱟᱹᱢᱩ ᱢᱩᱨᱢᱩ ᱫᱚ ᱪᱚᱸᱜᱟ ᱥᱟᱵ ᱠᱟᱛᱮ ᱦᱚᱲ ᱠᱚᱭ ᱪᱮᱴᱠᱟᱨ ᱪᱤᱨᱜᱟᱹᱞ ᱠᱚ ᱛᱟᱦᱮᱸᱫ᱾ ᱩᱱᱤ ᱫᱚ ᱥᱟᱹᱢᱩ ᱠᱚᱝᱠᱟ ᱢᱮᱱᱛᱮ ᱥᱟᱱᱟᱢ ᱫᱤᱥᱚᱢ ᱨᱮᱠᱚ ᱩᱨᱩᱢ ᱞᱮᱫᱮᱭᱟ᱾ 1939 ᱥᱮᱨᱢᱟ ᱨᱮᱭᱟᱜ ᱯᱷᱮᱵᱽᱨᱩᱣᱟᱨᱤ ᱢᱟᱹᱦᱱᱟᱹ ᱨᱮ ᱵᱟᱨᱤᱯᱟᱫᱟ ᱱᱟᱜᱽᱨᱟᱦᱟ ᱨᱮ ᱯᱚᱸᱰᱤᱛ ᱨᱚᱜᱷᱩᱱᱟᱛᱷ ᱢᱩᱨᱢᱩᱣᱟᱜ ᱛᱤ ᱛᱮᱭᱟᱜ ᱵᱮᱱᱟᱣ ᱟᱨ ᱛᱮᱧ ᱟᱠᱟᱫ ᱞᱩᱜᱽᱲᱤ ᱠᱟᱴ ᱨᱮᱭᱟᱜ ᱪᱷᱟᱯᱟᱠᱷᱟᱱᱟ ᱟᱨ ᱚᱞᱪᱤᱠᱤ ᱚᱠᱷᱚᱨ ᱠᱚ ᱨᱮᱱᱟᱜ ᱯᱨᱚᱫᱚᱨᱥᱱᱤ, ᱧᱮᱞ ᱡᱚᱝ ᱞᱟᱹᱜᱤᱫ ᱚᱞᱪᱤᱠᱤ ᱛᱮ ᱪᱷᱟᱯᱟ ᱟᱠᱟᱱ ᱯᱚᱛᱚᱵ ᱠᱚ ᱥᱚᱫᱚᱨ ᱞᱮᱫᱼᱟ᱾ ᱧᱮᱞ ᱡᱚᱝ ᱨᱮᱱᱟᱜ ᱯᱚᱛᱚᱵ ᱨᱮ ᱚᱞ ᱛᱟᱦᱮᱸ ᱠᱟᱱᱟ, ᱡᱟᱱᱟᱢ ᱟᱭᱳᱭ ᱨᱮᱸᱜᱮᱡ ᱨᱮᱦᱚᱸ ᱩᱱᱤ ᱜᱮᱭ ᱦᱟᱨᱟᱦᱟ, ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟ ᱛᱮᱜᱮ ᱢᱟᱨᱟᱝᱟ᱾ ᱢᱚᱭᱩᱨᱵᱷᱚᱸᱡᱽ ᱫᱤᱥᱚᱢ ᱨᱤᱱ ᱢᱚᱦᱟᱨᱟᱡᱟ ᱯᱨᱚᱛᱟᱯ ᱪᱚᱱᱫᱨᱚ ᱵᱷᱚᱸᱡᱽᱫᱮᱣ ᱫᱚ ᱮᱠᱮᱱ ᱯᱚᱸᱰᱤᱛ ᱨᱚᱜᱷᱩᱱᱟᱛᱷ ᱢᱩᱨᱢᱩ ᱫᱚ ᱨᱟᱡᱽ ᱚᱲᱟᱜ ᱛᱮ ᱦᱤᱡᱩᱜ ᱮ ᱱᱮᱣᱛᱟ ᱠᱮᱫᱮᱭᱟ᱾ ᱯᱚᱸᱰᱤᱛ ᱨᱚᱜᱷᱩᱱᱟᱛᱷ ᱢᱩᱨᱢᱩ ᱫᱚ ᱟᱡ ᱨᱤᱱ ᱥᱩᱨ ᱨᱤᱱ ᱦᱚᱲ ᱥᱩᱱᱟᱹᱨᱟᱢ ᱥᱚᱨᱮᱱ, ᱥᱟᱣᱱᱟ ᱢᱩᱨᱢᱩ, ᱥᱚᱜᱽᱨᱟ ᱪᱚᱨᱚᱱ ᱴᱩᱰᱩ ᱟᱨ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱠᱚ ᱥᱟᱶᱛᱮ ᱢᱚᱦᱟᱨᱟᱡᱟᱣᱟᱜ ᱚᱲᱟᱜ ᱥᱮᱱ ᱠᱟᱛᱮ ᱚᱞᱪᱤᱠᱤ ᱛᱮ ᱚᱞᱚᱜ ᱛᱤᱱᱟᱹᱜ ᱟᱞᱜᱟᱦᱟ ᱟᱨ ᱛᱤᱱᱟᱹᱜ ᱯᱩᱥᱴᱟᱹᱣ ᱥᱟᱺᱦᱤᱡ ᱚᱞᱚᱜᱚᱜ ᱨᱮᱱᱟᱜ ᱠᱟᱛᱷᱟ ᱠᱚᱭ ᱞᱟᱹᱭ ᱥᱚᱫᱚᱨ ᱟᱫᱮ ᱛᱮ ᱩᱱᱤ ᱫᱚ ᱟᱹᱰᱤ ᱨᱟᱹᱥᱠᱟᱹᱭᱮᱱ ᱛᱮ ᱱᱚᱣᱟ ᱪᱤᱠᱤ ᱟᱨ ᱯᱟᱹᱨᱥᱤ ᱛᱮ ᱨᱚᱱᱚᱲ ᱟᱨ ᱟᱹᱲᱟᱹ ᱵᱟᱸᱫᱤ ᱵᱮᱱᱟᱣ ᱨᱮᱭᱟᱜ ᱠᱟᱛᱷᱟᱭ ᱢᱮᱱ ᱞᱮᱫᱟ᱾ ᱢᱚᱦᱟᱨᱟᱡᱽ ᱫᱚ ᱵᱷᱟᱨᱚᱛ ᱫᱤᱥᱚᱢ ᱨᱮᱭᱟᱜ ᱥᱟᱱᱟᱢ ᱯᱟᱲᱟ ᱯᱟᱥᱱᱟᱣ ᱟᱨ ᱟᱯᱱᱟᱨᱟ ᱢᱮᱱᱛᱮ ᱵᱷᱚᱨᱥᱟ ᱦᱚᱸᱭ ᱮᱢᱟᱫ ᱠᱚᱣᱟ᱾ ᱯᱚᱸᱰᱤᱛ ᱨᱚᱜᱷᱩᱱᱟᱛᱷ ᱢᱩᱨᱢᱩ ᱫᱚ ᱵᱚᱰᱟᱢᱛᱟᱹᱲᱤ ᱢᱤᱰᱤᱞ ᱥᱠᱩᱞ ᱠᱷᱚᱱ ᱨᱟᱭᱨᱚᱝᱯᱩᱨ ᱦᱟᱭ ᱥᱠᱩᱞ ᱛᱮᱭ ᱩᱪᱟᱹᱲ ᱠᱮᱫᱮᱭᱟ᱾ ᱱᱚᱰᱮ ᱠᱷᱚᱱ ᱜᱮ ᱜᱩᱨᱩ ᱜᱚᱢᱠᱮ ᱫᱚ ᱠᱟᱹᱢᱤ ᱫᱚᱭ ᱵᱟᱹᱜᱤᱭᱟᱫᱼᱟ ᱟᱨ ᱫᱤᱥᱚᱢ ᱫᱤᱥᱚᱢ ᱥᱟᱶᱛᱟ ᱥᱩᱥᱟᱹᱨ ᱠᱟᱹᱢᱤ ᱨᱮᱭ ᱪᱷᱩᱴᱟᱹᱣ ᱮᱱᱟ᱾ ᱩᱱᱤ ᱫᱚ ᱮᱛᱚᱦᱚᱵ ᱨᱮᱫᱚ ᱟᱠᱚ ᱟᱹᱛᱩ ᱰᱟᱸᱰᱵᱩᱥ ᱨᱮᱜᱮ ᱢᱤᱫ ᱥᱮᱪᱮᱫ ᱟᱥᱲᱟᱭ ᱵᱮᱨᱮᱫ ᱠᱮᱫᱟ᱾ ᱟᱡ ᱜᱮ ᱢᱟᱪᱮᱫ ᱞᱮᱠᱟᱛᱮᱭ ᱛᱟᱦᱮᱸ ᱠᱟᱱᱟ᱾ ᱱᱚᱰᱮ ᱠᱷᱚᱱ ᱜᱮ ᱚᱞᱪᱤᱠᱤ ᱯᱟᱥᱱᱟᱣ ᱞᱟᱹᱜᱤᱫ ᱯᱚᱛᱚᱵ ᱠᱚ ᱪᱷᱟᱯᱟ ᱮᱦᱚᱵ ᱞᱮᱫᱟ᱾ ᱚᱱᱟ ᱠᱚ ᱢᱩᱫᱽᱨᱮ ᱚᱞᱪᱤᱠᱤ ᱦᱚᱨᱚᱯ, ᱨᱚᱱᱚᱲ, ᱜᱟᱭᱟᱱ, ᱦᱤᱛᱟᱹᱞ, ᱚᱱᱚᱬᱦᱮ, ᱮᱱᱮᱡ ᱥᱮᱨᱮᱧ ᱠᱚᱭ ᱚᱞ ᱞᱮᱫᱟ᱾ ᱚᱞ ᱜᱩᱨᱩ ᱯᱚᱸᱰᱤᱛ ᱨᱚᱜᱷᱩᱱᱟᱛᱷ ᱢᱩᱨᱢᱩ ᱫᱚ ᱫᱤᱥᱚᱢ ᱟᱹᱯᱱᱟᱹᱛ ᱟᱱᱟᱫᱚᱨ ᱨᱮᱭᱟᱜ ᱚᱠᱛᱚ ᱨᱮ ᱚᱞᱪᱤᱠᱤ ᱯᱟᱥᱱᱟᱣ ᱞᱟᱲᱟᱣᱱᱟ ᱫᱚ ᱨᱟᱡᱽᱱᱤᱛᱤ ᱞᱮᱠᱟᱛᱮ ᱠᱚ ᱧᱮᱞ ᱠᱮᱫ ᱛᱮ ᱩᱱᱤ ᱫᱚ ᱵᱷᱚᱸᱡᱽ ᱫᱤᱥᱚᱢ ᱵᱟᱹᱜᱤ ᱠᱟᱛᱮ ᱫᱷᱟᱲ ᱫᱤᱥᱚᱢ ᱛᱮᱭ ᱦᱮᱡ ᱮᱱᱟ᱾ ᱢᱟᱨᱟᱝ ᱜᱚᱢᱠᱮ ᱡᱚᱭᱯᱟᱞ ᱥᱤᱝ ᱫᱚ ᱡᱷᱟᱲᱠᱷᱚᱸᱰ ᱫᱤᱥᱚᱢ ᱢᱤᱫ ᱫᱤᱱ ᱦᱩᱭᱩᱜ ᱜᱮᱭᱟ ᱢᱮᱱᱛᱮ ᱯᱟᱹᱛᱭᱟᱹᱣ ᱛᱟᱦᱮᱸ ᱞᱮᱱᱛᱮ ᱩᱱᱤ ᱫᱚ ᱜᱩᱨᱩ ᱜᱚᱢᱠᱮ ᱫᱚ ᱟᱹᱫᱤᱵᱟᱹᱥᱤ ᱠᱚ ᱞᱟᱹᱜᱤᱫ ᱢᱤᱫ ᱪᱤᱠᱤᱛᱮ ᱟᱹᱭᱩᱨ ᱠᱚ ᱨᱮᱭᱟᱜ ᱠᱟᱛᱷᱟᱭ ᱢᱮᱛᱟᱫ ᱫᱮᱛᱮ ᱩᱱᱤ ᱫᱚ ᱢᱩᱱᱰᱟᱨᱤ ᱯᱟᱹᱨᱥᱤ ᱧᱩᱛᱩᱢ ᱞᱮᱫᱼᱟ᱾ ᱟᱨ ᱥᱟᱱᱛᱟᱞᱤ ᱯᱟᱹᱨᱥᱤ ᱫᱚ ᱡᱷᱟᱲᱠᱷᱚᱸᱰ ᱨᱮᱭᱟᱜ ᱨᱟᱡᱽ ᱯᱟᱹᱨᱥᱤ ᱞᱮᱠᱟᱛᱮ ᱠᱚ ᱧᱮᱧᱮᱞ ᱥᱟᱱᱟ ᱞᱮᱫᱮ ᱛᱮ ᱯᱚᱸᱰᱤᱛ ᱨᱚᱜᱷᱩᱱᱟᱛᱷ ᱢᱩᱨᱢᱩ ᱫᱚ ᱜᱩᱨᱩ ᱜᱚᱢᱠᱮ ᱢᱮᱱᱛᱮᱭ ᱥᱟᱨᱦᱟᱣ ᱞᱮᱫᱮᱭᱟ ᱟᱨ ᱟᱹᱛᱩ ᱟᱹᱛᱩ, ᱚᱲᱟᱜ ᱚᱲᱟᱜ, ᱫᱤᱥᱚᱢ ᱫᱤᱥᱚᱢ ᱚᱞᱪᱤᱠᱤ ᱯᱟᱥᱱᱟᱣ ᱨᱮ ᱥᱤᱧ ᱧᱤᱫᱟᱹᱭ ᱪᱷᱩᱴᱟᱹᱣ ᱮᱱᱟ᱾ ᱫᱤᱥᱚᱢ ᱨᱮ ᱟᱱᱟᱴ, ᱛᱟᱯᱟᱢ ᱛᱩᱯᱩᱫ ᱠᱚᱪᱞᱚᱱ ᱛᱟᱦᱮᱸ ᱠᱟᱱ ᱨᱮᱦᱚᱸ ᱟᱡᱟᱜ ᱞᱟᱲᱟᱣᱱᱟ ᱫᱚ ᱵᱟᱭ ᱛᱷᱤᱨ ᱞᱮᱱᱟ᱾ ᱵᱷᱟᱨᱚᱛ ᱟᱹᱯᱱᱟᱹᱛ ᱛᱟᱭᱚᱢ ᱵᱷᱟᱨᱚᱛ ᱫᱤᱥᱚᱢ ᱞᱟᱹᱜᱤᱫ ᱟᱹᱱᱟᱹᱨᱤ ᱵᱮᱱᱟᱣ ᱠᱟᱱ ᱚᱠᱛᱚ ᱡᱟᱢᱥᱮᱫᱽᱯᱩᱨ ᱨᱤᱱ ᱜᱚᱢᱠᱮ ᱠᱚᱫᱚ ᱢᱤᱫᱴᱟᱝ ᱠᱷᱮᱨᱣᱟᱞ ᱡᱟᱨᱯᱟ ᱥᱚᱢᱤᱛᱤ ᱢᱮᱱᱛᱮ ᱠᱚ ᱵᱮᱨᱮᱫ ᱞᱮᱫᱟ᱾ ᱱᱚᱣᱟ ᱨᱤᱱᱤᱡ ᱯᱟᱨᱥᱮᱛ ᱫᱚ ᱢᱩᱱᱤᱨᱟᱢ ᱵᱟᱥᱠᱮᱭ ᱛᱟᱦᱮᱸ ᱠᱟᱱᱟ᱾ ᱱᱚᱣᱟ ᱠᱩᱢᱩᱴ ᱜᱮ ᱡᱚᱛᱚ ᱠᱷᱚᱱ ᱢᱟᱲᱟᱝ ᱛᱮ ᱥᱚᱝᱵᱤᱫᱷᱟᱱ ᱥᱚᱵᱷᱟ ᱨᱮ 18 ᱥᱮᱯᱴᱮᱢᱵᱚᱨ 1947 ᱨᱮ ᱢᱤᱫ ᱢᱮᱢᱳᱨᱮᱱᱰᱟᱢ ᱢᱩᱱᱰᱟᱨᱤ ᱯᱟᱹᱨᱥᱤ ᱚᱞᱪᱤᱠᱤ ᱛᱮ ᱢᱟᱱᱟᱣ ᱵᱟᱛᱟᱣ ᱞᱟᱹᱜᱤᱫ ᱠᱚ ᱮᱢ ᱞᱮᱫᱟ᱾ ᱱᱚᱣᱟ ᱜᱟᱶᱛᱟ ᱨᱮᱭᱟᱜ ᱜᱮ ᱢᱤᱫ ᱯᱨᱮᱥ ᱛᱟᱦᱮᱸ ᱠᱟᱱᱟ, ᱧᱩᱛᱩᱢ ᱫᱚ ᱪᱟᱸᱫᱟᱱ ᱯᱨᱮᱥ᱾ ᱱᱚᱣᱟ ᱯᱨᱮᱥ ᱠᱷᱚᱱ ᱜᱮ ᱟᱹᱰᱤ ᱜᱟᱱ ᱯᱩᱛᱷᱤ, ᱦᱚᱲ ᱥᱮᱨᱮᱧ, ᱧᱮᱞ ᱡᱚᱝ ᱞᱟᱹᱜᱤᱫ ᱚᱞ ᱟᱨ ᱚᱱᱟ ᱛᱟᱭᱚᱢ ᱛᱮ ᱵᱤᱫᱩ ᱪᱟᱸᱫᱟᱱ, ᱫᱟᱲᱮ ᱜᱮ ᱫᱷᱚᱱ, ᱠᱷᱮᱨᱣᱟᱲ ᱵᱤᱨ, ᱨᱚᱱᱚᱲ, ᱵᱟᱠᱷᱮᱲ, ᱯᱟᱹᱨᱥᱤ ᱯᱚᱦᱟ, ᱦᱤᱛᱟᱹᱞ, ᱞᱟᱠᱪᱟᱨ ᱥᱮᱨᱮᱧ, ᱵᱤᱱᱛᱤ ᱵᱟᱠᱷᱮᱲ ᱮᱢᱟᱱ ᱮᱢᱟᱱ ᱟᱹᱰᱤ ᱜᱟᱱ ᱯᱩᱛᱷᱤ ᱚᱞ ᱟᱠᱟᱫᱼᱟ᱾ ᱚᱞ ᱜᱩᱨᱩ ᱜᱚᱢᱠᱮᱭᱟᱜ ᱢᱮᱱ ᱫᱚ ᱡᱟᱹᱛᱤ ᱫᱩᱞᱟᱹᱲ ᱟᱨ ᱯᱟᱹᱨᱥᱤ ᱫᱩᱞᱟᱹᱲ ᱜᱮ ᱡᱤᱣᱤ ᱫᱩᱞᱟᱹᱲ ᱠᱟᱱᱟ᱾ 1965 ᱥᱮᱨᱢᱟ ᱨᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱢᱮᱱᱛᱮ ᱢᱤᱫ ᱜᱟᱶᱛᱟ ᱵᱮᱨᱮᱫ ᱞᱮᱱᱟ ᱩᱲᱤᱥᱥᱟ ᱨᱮ ᱟᱨ ᱚᱱᱟ ᱛᱟᱭᱚᱢ 1967 ᱨᱮ ᱚᱱᱟ ᱧᱩᱛᱩᱢ ᱛᱮᱜᱮ ᱵᱤᱦᱟᱨ ᱨᱮ ᱟᱨ ᱚᱱᱟ ᱛᱟᱭᱚᱢ ᱯᱚᱥᱪᱤᱢ ᱵᱟᱝᱜᱟᱞ, ᱟᱥᱟᱢ ᱨᱮᱦᱚᱸᱭ ᱵᱮᱨᱮᱫ ᱞᱮᱫᱟ᱾ ᱱᱚᱣᱟ ᱠᱚ ᱠᱩᱢᱩᱴ ᱠᱚᱛᱮ ᱜᱮ ᱚᱞᱪᱤᱠᱤ ᱥᱟᱶ ᱥᱟᱶᱛᱟ ᱥᱩᱥᱟᱹᱨ ᱞᱟᱠᱪᱟᱨ ᱠᱟᱹᱢᱤ ᱠᱚ ᱞᱟᱦᱟᱜ ᱞᱟᱹᱜᱤᱫ ᱠᱚ ᱠᱩᱨᱩᱢᱩᱴᱩ ᱞᱮᱫᱟ᱾ ᱜᱩᱨᱩ ᱜᱚᱢᱠᱮ ᱫᱚ 1977 ᱥᱮᱨᱢᱟ ᱨᱮ ᱵᱷᱟᱨᱚᱛ ᱡᱟᱠᱟᱛ ᱟᱹᱫᱤᱵᱟᱹᱥᱤ ᱥᱟᱱᱛᱟᱞ ᱠᱟᱣᱩᱱᱥᱤᱞ ᱮ ᱵᱮᱨᱮᱫ ᱞᱮᱫᱟ᱾ ᱱᱚᱣᱟ ᱨᱮᱭᱟᱜ ᱫᱩᱯᱲᱩᱵ ᱫᱚ ᱥᱟᱱᱟᱢ ᱯᱚᱱᱚᱛ ᱨᱤᱱ ᱢᱮᱱᱟᱜ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱠᱚᱣᱟᱜ ᱜᱚᱲᱚ ᱥᱚᱯᱚᱦᱚᱫ ᱛᱮ 18, 19, 20 ᱯᱷᱮᱵᱽᱨᱩᱣᱟᱨᱤ ᱡᱷᱟᱲᱜᱨᱟᱢ ᱥᱩᱨ ᱵᱮᱛᱠᱩᱸᱫᱽᱨᱤ ᱰᱟᱹᱦᱤ ᱨᱮ ᱦᱩᱭ ᱞᱮᱱ ᱛᱟᱦᱮᱸ ᱠᱟᱱᱟ᱾ ᱚᱱᱟ ᱫᱩᱯᱲᱩᱵ ᱨᱮ ᱵᱷᱟᱨᱚᱛ ᱡᱟᱠᱟᱛ ᱨᱤᱱ ᱥᱟᱶᱛᱟ ᱥᱩᱥᱟᱹᱨᱤᱭᱟᱹ, ᱚᱱᱚᱞᱤᱭᱟᱹ, ᱫᱤᱥᱚᱢ ᱜᱚᱢᱠᱮ, ᱯᱟᱹᱴᱷᱩᱣᱟᱹ, ᱢᱟᱪᱮᱫ, ᱥᱟᱱᱟᱢ ᱠᱚ ᱞᱮᱠᱟᱱ ᱦᱚᱲ ᱠᱚ ᱦᱮᱡ ᱥᱮᱴᱮᱨ ᱞᱮᱱᱟ ᱟᱨ ᱚᱞᱪᱤᱠᱤ ᱵᱟᱛᱟᱣ, ᱥᱟᱱᱛᱟᱞᱤ ᱯᱟᱹᱨᱥᱤ ᱛᱮ ᱤᱨᱟᱹᱞ ᱛᱷᱟᱨ ᱨᱮ ᱴᱷᱟᱶ ᱟᱨ ᱡᱟᱱᱟᱢ ᱟᱲᱟᱝ ᱛᱮ ᱥᱚᱨᱠᱟᱨᱤ ᱤᱛᱩᱱ ᱟᱥᱲᱟ ᱨᱮ ᱥᱮᱪᱮᱫᱚᱜ ᱨᱮᱭᱟᱜ ᱠᱟᱛᱷᱟ ᱴᱷᱟᱹᱣᱠᱟᱹ ᱠᱟᱛᱮ ᱯᱚᱱᱚᱛ ᱥᱚᱨᱠᱟᱨ ᱟᱨ ᱵᱷᱟᱨᱚᱛ ᱥᱚᱨᱠᱟᱨ ᱴᱷᱮᱱ ᱪᱤᱴᱷᱤ ᱟᱨ ᱰᱮᱞᱤᱜᱮᱥᱚᱱ ᱠᱚ ᱥᱮᱱᱚᱜ ᱠᱚ ᱴᱷᱟᱹᱣᱠᱟᱹ ᱞᱮᱱᱟ᱾ ᱫᱚᱥᱟᱨᱟᱜ ᱢᱤᱫᱩᱱ ᱨᱮᱫᱚ 17 ᱯᱷᱮᱵᱽᱨᱩᱣᱟᱨᱤ 1979 ᱨᱮ ᱯᱚᱥᱪᱤᱢ ᱵᱟᱝᱜᱟᱞ ᱥᱚᱨᱠᱟᱨ ᱨᱮ ᱟᱹᱛᱩ ᱠᱮᱱᱫᱵᱚᱱᱟ, ᱛᱷᱟᱱᱟ ᱦᱩᱰᱟᱹ, ᱡᱤᱞᱟᱹ ᱯᱩᱨᱩᱞᱤᱭᱟᱹ ᱨᱮᱭᱟᱜ ᱢᱤᱫ ᱞᱚᱭᱚᱝ ᱴᱟᱺᱰᱤ ᱨᱮ ᱟᱹᱫᱤᱵᱟᱹᱥᱤ ᱥᱟᱱᱛᱟᱞ ᱠᱚᱣᱟᱜ ᱜᱟᱫᱮᱞ ᱛᱟᱞᱟᱨᱮ ᱯᱚᱥᱪᱤᱢ ᱵᱟᱝᱜᱟᱞ ᱨᱤᱱ ᱥᱤᱨᱟᱹ ᱢᱚᱱᱛᱨᱤ ᱡᱳᱛᱤ ᱵᱳᱥ ᱫᱚ ᱛᱟᱸᱵᱟ ᱯᱟᱴᱟ ᱮᱢ ᱠᱟᱛᱮ ᱜᱩᱨᱩ ᱜᱚᱢᱠᱮ ᱫᱚᱭ ᱥᱟᱨᱦᱟᱣ ᱞᱮᱫᱮᱭᱟ᱾ ᱟᱡᱟᱜ ᱠᱟᱹᱢᱤ ᱧᱮᱞᱛᱮ ᱥᱟᱹᱨᱤᱜᱮ ᱮᱢ ᱮᱢ ᱡᱩᱞᱤᱭᱟᱥ ᱯᱷᱤᱜᱽ ᱦᱚᱸ ᱩᱱᱤ ᱫᱚ ᱜᱩᱨᱩ ᱜᱚᱢᱠᱮ ᱢᱮᱱᱛᱮᱜᱮ ᱢᱟᱱᱟᱣ ᱞᱮᱫᱮ ᱛᱟᱦᱮᱸ ᱠᱟᱱᱟ᱾ ᱯᱟᱴᱱᱟ ᱡᱮᱜᱮᱛ ᱵᱤᱨᱫᱟᱹᱜᱟᱲ ᱯᱟᱦᱴᱟ ᱥᱮᱱ ᱠᱷᱚᱱ Doctor of Literature in Santali ᱢᱟᱹᱱ ᱥᱟᱠᱟᱢᱮ ᱧᱟᱢ ᱞᱮᱫ ᱛᱟᱦᱮᱸ ᱠᱟᱱᱟ᱾ ᱢᱟᱱᱚᱛᱟᱱ ᱡᱚᱭᱯᱟᱞ ᱥᱤᱝ ᱢᱩᱱᱰᱟ, ᱨᱚᱧᱡᱤᱛ ᱥᱤᱝ ᱮᱢᱟᱱ ᱠᱚᱫᱚ ᱚᱞ ᱜᱩᱨᱩ ᱢᱮᱱᱛᱮ ᱠᱚ ᱢᱟᱱᱟᱣ ᱞᱮᱫᱮᱭᱟ᱾ ᱰᱟᱠᱴᱚᱨ ᱢᱟᱨᱴᱤᱱ ᱳᱨᱟᱝ ᱦᱚᱸ ᱥᱯᱤᱨᱤᱪᱩᱣᱟᱞ ᱜᱩᱨᱩ ᱢᱮᱱᱛᱮᱭ ᱢᱟᱱᱟᱣ ᱞᱮᱫᱮᱭᱟ᱾ ᱚᱞ ᱜᱩᱨᱩ ᱜᱚᱢᱠᱮ ᱛᱤᱠᱤᱱ ᱫᱚ ᱫᱤᱱᱟᱹᱢ ᱦᱤᱞᱳᱜ ᱜᱮ ᱚᱠᱛᱚ ᱫᱚ ᱥᱟᱶᱛᱟ ᱠᱟᱹᱢᱤ ᱨᱮᱜᱮᱭ ᱠᱷᱮᱢᱟᱣᱮᱫ ᱛᱟᱦᱮᱸ ᱠᱟᱱᱟ᱾ ᱥᱟᱶᱛᱟ ᱨᱮᱭᱟᱜ ᱠᱟᱹᱢᱤ ᱠᱟᱹᱢᱤ ᱛᱮᱜᱮ ᱚᱞ ᱜᱩᱨᱩ ᱜᱚᱢᱠᱮ ᱛᱤᱠᱤᱱ ᱫᱚ ᱢᱟᱹᱦᱤᱛ 1 ᱯᱷᱮᱵᱽᱨᱩᱣᱟᱨᱤ 1982 ᱦᱤᱛ ᱚᱛᱮ ᱢᱟᱦᱟ ᱦᱤᱞᱳᱜ ᱵᱚᱸᱜᱟ ᱛᱟᱞᱟᱭᱮᱱᱟᱭ᱾ ᱥᱟᱹᱨᱤᱜᱮ ᱚᱞ ᱜᱩᱨᱩ ᱜᱚᱢᱠᱮ ᱫᱚ ᱵᱚᱸᱜᱟ ᱫᱤᱥᱚᱢ ᱟᱠᱟᱱᱟᱭ᱾ ᱢᱮᱱᱠᱷᱟᱱ ᱠᱷᱮᱨᱣᱟᱲ ᱥᱟᱶᱛᱟ ᱨᱮᱭᱟᱜ ᱡᱟᱦᱟᱸ ᱵᱩᱜᱤ ᱠᱟᱹᱢᱤ ᱠᱟᱹᱢᱤ ᱦᱚᱴᱚ ᱟᱠᱟᱫᱟᱭ, ᱚᱱᱟ ᱠᱷᱟᱹᱛᱤᱨ ᱠᱷᱮᱨᱣᱟᱲ ᱥᱟᱶᱛᱟ ᱫᱚ ᱜᱩᱨᱩ ᱜᱚᱢᱠᱮ ᱡᱩᱜᱮ ᱡᱩᱜᱽ ᱡᱤᱣᱤᱫ ᱮ ᱫᱚᱦᱚ ᱠᱟᱭᱟ᱾ ᱟᱨ ᱥᱟᱱᱛᱟᱞᱤ ᱥᱟᱶᱦᱮᱫ ᱨᱮ ᱜᱩᱨᱩ ᱜᱚᱢᱠᱮᱭᱟᱜ ᱢᱩᱴᱷᱟᱹᱱ ᱫᱚ ᱡᱷᱟᱠ ᱡᱷᱟᱠ ᱡᱷᱟᱞᱠᱟᱣ ᱠᱟᱭ ᱛᱟᱦᱮᱱᱟ᱾ ᱢᱟ ᱛᱚᱵᱮ ᱫᱚᱦᱲᱟ ᱛᱮ ᱥᱟᱱᱟᱢ ᱠᱚ ᱡᱚᱦᱟᱨ᱾